ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱢᱤᱫᱴᱤᱡ ᱫᱤᱱ ᱨᱮ ᱟᱨ ᱢᱤᱫᱴᱤᱡ ᱵᱷᱤᱰᱤᱭᱳ ᱟᱹᱜᱩ ᱠᱟᱱᱟ, ᱦᱮᱡ ᱩᱛᱟᱹᱨ ᱟᱠᱟᱱᱟᱹᱧ᱾ ᱧᱮᱞ ᱫᱟᱲᱮᱭᱟᱜ ᱠᱟᱱᱟ ᱯᱮ, ᱧᱮᱞ ᱠᱟᱛᱮ ᱢᱟ ᱵᱩᱡᱷᱟᱹᱣ ᱫᱟᱲᱮᱭᱟᱜ ᱠᱟᱱᱟ ᱯᱮ ᱡᱮ ᱪᱮᱫ ᱢᱤᱫᱴᱤᱡ ᱠᱟᱹᱢᱤ ᱤᱧ ᱱᱟᱦᱟᱜ ᱮᱠᱪᱩᱭᱮᱞᱤ ᱢᱤᱫᱴᱤᱡ ᱵᱳᱨᱰ ᱟᱹᱜᱩ ᱟᱠᱟᱫ ᱞᱤᱧ᱾ ᱱᱚᱣᱟ ᱟᱹᱰᱤ ᱜᱟᱱ ᱟᱹᱞᱤᱧᱟᱜ ᱞᱟᱹᱠᱛᱤᱜ ᱠᱟᱱ ᱛᱟᱹᱞᱤᱧᱟ, ᱢᱟᱱᱮ ᱟᱹᱰᱤ ᱫᱤᱱ ᱠᱷᱚᱱ ᱵᱷᱟᱹᱵᱤᱭᱮᱫ ᱞᱤᱧ ᱟᱹᱜᱩᱭᱟᱞᱤᱧ, ᱟᱹᱜᱩᱭᱟᱞᱤᱧ, ᱠᱤᱱᱛᱩ ᱴᱷᱚᱠᱚ ᱟᱞᱥᱤ, ᱚᱱᱟ ᱠᱷᱟᱹᱛᱤᱨ ᱛᱮ ᱵᱟᱹᱞᱤᱧ ᱟᱹᱜᱩ ᱫᱟᱲᱮᱭᱟᱜ ᱠᱟᱱ ᱛᱟᱦᱮᱱ ᱞᱤᱧ᱾ ᱦᱚᱞᱟ ᱪᱟᱞᱟᱣ ᱠᱟᱛᱮ ᱤᱧ ᱟᱹᱜᱩ ᱛᱟᱨᱟ ᱟᱠᱟᱫ ᱤᱧ᱾ ᱚᱱᱟᱜᱮ ᱠᱟᱹᱴᱤᱡ ᱪᱩᱞᱩᱝ ᱚᱱᱟ ᱡᱚᱭᱮᱱᱴ ᱠᱟᱛᱮ, ᱛᱟᱨ ᱴᱷᱮᱱ ᱤᱧ ᱴᱷᱮᱱ ᱛᱟᱦᱮᱸ ᱞᱮᱱᱟ, ᱛᱟᱨ ᱚᱞᱨᱮᱰᱤ ᱡᱟᱹᱥᱛᱤ ᱛᱟᱦᱮᱸ ᱞᱮᱱᱟ, ᱚᱱᱟ ᱠᱷᱟᱹᱛᱤᱨ ᱛᱟᱨ ᱫᱚ ᱵᱟᱝ ᱟᱹᱜᱩ ᱠᱟᱹᱧ, ᱠᱷᱟᱹᱞᱤ ᱱᱚᱣᱟ ᱵᱳᱨᱰ ᱛᱮᱫ ᱟᱹᱜᱩ ᱠᱟᱛᱮ ᱱᱚᱣᱟ ᱠᱚᱱᱮᱠᱥᱚᱱ ᱟᱹᱧ ᱟᱨ ᱱᱚᱣᱟ ᱢᱤᱫᱴᱤᱡ ᱟᱱᱵᱚᱠᱥᱤᱝ ᱦᱚᱪᱚᱧ ᱱᱟᱦᱟᱜ, ᱱᱚᱣᱟ ᱢᱤᱫᱴᱤᱡ ᱯᱨᱚᱰᱟᱠᱴ ᱟᱨ ᱢᱤᱫᱴᱤᱡ ᱟᱹᱜᱩ ᱠᱟᱜ ᱞᱤᱧ᱾ ᱱᱚᱣᱟ ᱦᱚᱸ ᱥᱚᱦᱟᱜᱤᱭᱟᱜ ᱰᱤᱢᱟᱱᱰ ᱨᱮ ᱟᱹᱰᱤ ᱦᱟᱨᱠᱮᱛᱚᱜ ᱠᱟᱱ ᱛᱟᱦᱮᱸ, ᱛᱚ ᱩᱱᱤ ᱞᱟᱹᱜᱤᱫ ᱟᱹᱜᱩ ᱠᱟᱹᱧ᱾ ᱛᱚ ᱠᱟᱹᱴᱤᱡ ᱪᱩᱞᱩᱝ ᱪᱚᱞᱚ ᱵᱷᱤᱰᱤᱭᱳ ᱨᱮ ᱛᱟᱦᱮᱱ ᱛᱟᱵᱚᱱ ᱯᱮ, ᱱᱚᱣᱟ ᱠᱟᱹᱴᱤᱡ ᱪᱩᱞᱩᱝ ᱠᱚᱱᱮᱠᱥᱚᱱ ᱞᱟᱹᱜᱤᱫ᱾ ᱤᱞᱮᱠᱴᱨᱤᱥᱤᱭᱟᱱ ᱢᱟ ᱵᱟᱝ ᱠᱟᱹᱱᱟᱹᱧ, ᱡᱷᱚᱛᱚ ᱢᱟᱱᱮ ᱠᱤᱪᱷᱩ ᱡᱷᱚᱛᱚ ᱞᱟᱭᱤᱯᱷ ᱨᱮ ᱤᱧ ᱮᱠᱥᱯᱤᱨᱤᱭᱮᱱᱥ ᱤᱧ ᱡᱷᱚᱛᱚ ᱱᱚᱣᱟ ᱠᱚ ᱛᱤᱥ ᱦᱚᱸ ᱵᱟᱝ ᱠᱚᱨᱟᱣ ᱟᱠᱟᱫᱟᱹᱧ᱾ ᱛᱚ ᱡᱮᱴᱩᱠᱩ ᱵᱩᱡᱷᱟᱹᱜ ᱠᱟᱱᱟ, ᱱᱚᱣᱟ ᱱᱟᱦᱟᱜ ᱡᱚᱭᱮᱱᱴ ᱠᱟᱛᱮ ᱧᱮᱞ ᱢᱮ, ᱟᱵᱟᱨ ᱥᱚᱨᱴ ᱡᱮᱱᱚ ᱵᱟᱝ ᱡᱚᱢᱟᱢ ᱛᱚ᱾ ᱥᱚᱨᱴ ᱫᱚ ᱪᱮᱫᱟᱜ ᱡᱚᱢᱤᱧ? ᱟᱪᱪᱷᱟ ᱦᱚᱲ᱾ ᱢᱟᱞᱴᱤ ᱴᱮᱞᱮᱱᱴᱮᱰ ᱦᱤᱨᱳ ᱛᱟᱵᱚᱱ᱾ ᱰᱮᱱᱥ ᱵᱟᱝ ᱫᱟᱲᱮᱭᱟᱜ ᱠᱟᱱ ᱛᱟᱦᱮᱱᱤᱧ, ᱰᱮᱱᱥ ᱠᱚᱨᱟᱣ ᱠᱮᱫ ᱜᱤᱧ ᱥᱮ ᱵᱟᱝᱟ? Anybody can dance, ABCD movie ᱵᱟᱯᱮ ᱧᱮᱞ ᱟᱠᱟᱫ? But Pappu can't dance, ᱥᱟᱞᱟ᱾ ᱟᱢ ᱢᱟ ᱯᱟᱯᱯᱩ ᱫᱚ ᱵᱟᱝ ᱠᱟᱱ ᱫᱚᱢ᱾ ᱟᱪᱪᱷᱟ᱾ ᱚᱱᱟ ᱥᱟᱞᱟᱜ ᱚᱱᱟ ᱜᱮᱛᱚ? ᱟᱨᱮ᱾ ᱡᱟᱦᱟᱸᱭ ᱥᱟᱞᱟᱜ ᱡᱟᱦᱟᱸ ᱞᱟᱜᱟᱣ ᱫᱟᱲᱮᱭᱟᱜᱼᱟᱢ᱾ ᱛᱟᱨᱯᱚᱨ ᱚᱸᱰᱮ ᱴᱮᱯ ᱞᱟᱜᱟᱣ ᱦᱩᱭᱩᱜᱼᱟ ᱠᱤ? ᱴᱮᱯ ᱟᱹᱜᱩ ᱠᱟᱢ ᱥᱮ? ᱫᱚᱠᱟᱱᱫᱟᱨ ᱚᱱᱠᱟ ᱵᱟᱭ ᱞᱟᱜᱟᱭ ᱜᱮᱭᱟᱭ᱾ ᱟᱢ ᱡᱮᱢᱚᱱ ᱮᱠᱥᱯᱨᱮᱥᱚᱱ ᱮᱢᱚᱜ ᱠᱟᱱᱟᱢ᱾ ᱪᱮᱫ ᱞᱟᱹᱭ ᱠᱮᱜᱼᱟᱢ, ᱪᱮᱫ ᱞᱟᱹᱭ ᱠᱮᱜᱼᱟᱢ? ᱤᱧ ᱞᱟᱹᱭ ᱫᱚᱠᱟᱱᱫᱟᱨ ᱦᱚᱸ ᱚᱱᱠᱟ ᱵᱟᱭ ᱠᱚᱨᱟᱭ ᱜᱮᱭᱟ, ᱟᱢ ᱡᱮᱢᱚᱱ ᱮᱠᱥᱯᱨᱮᱥᱚᱱ ᱮᱢᱚᱜ ᱠᱟᱱᱟᱢ᱾ ᱟᱨᱮ ᱩᱱᱠᱩ ᱫᱚ ᱯᱷᱮᱠ᱾ ᱟᱨ ᱯᱩᱨᱟᱹ 1 ᱜᱷᱚᱱᱴᱟ ᱦᱩᱭᱱᱟ, ᱮᱠᱷᱚᱱᱳ ᱯᱚᱨᱡᱚᱱᱛᱚ ᱢᱟᱱᱮ ᱚᱱᱟ ᱡᱚᱭᱮᱱᱴ ᱨᱮᱜᱮ ᱴᱟᱭᱤᱢ ᱪᱟᱞᱟᱜ ᱠᱟᱱ ᱛᱟᱦᱮᱱᱟ᱾ ᱛᱤᱨᱮ ᱦᱩᱭᱩᱜ ᱠᱟᱱᱟ? ᱮᱴᱟ ᱮᱠᱥᱯᱟᱨᱴᱤᱡ᱾ ᱦᱚᱞᱟ ᱡᱟ ᱠᱚᱱᱯᱷᱤᱰᱮᱱᱥ ᱛᱮ ᱞᱟᱹᱭ ᱠᱮᱭᱟᱭ, ᱤᱧ ᱦᱚᱸ ᱫᱟᱲᱮᱭᱟᱜ ᱟᱹᱧ, ᱫᱚᱠᱟᱱᱫᱟᱨ ᱵᱟᱝ ᱫᱚᱨᱠᱟᱨᱚᱜᱼᱟ᱾ ᱧᱮᱞ ᱢᱮ᱾ ᱟᱨ 1 ᱜᱷᱚᱱᱴᱟ ᱦᱩᱭᱱᱟ ᱠᱚᱨᱮ᱾ ᱠᱷᱟᱹᱞᱤ ᱴᱟᱭᱤᱢ ᱞᱟᱜᱟᱜᱼᱟ ᱠᱤ? ᱟᱨᱮ, ᱤᱝᱞᱤᱥ ᱨᱮ ᱢᱤᱫᱴᱤᱡ ᱯᱨᱚᱵᱷᱟᱨᱵ ᱢᱮᱱᱟᱜᱼᱟ, "Slow and steady win the race." ᱟᱪᱪᱷᱟ᱾ ᱚᱱᱟ ᱨᱮᱱᱟᱜ ᱢᱟᱱᱮ ᱵᱟᱹᱭ ᱵᱟᱹᱭ ᱛᱮ ᱠᱚᱨᱟᱣ ᱢᱮ, ᱠᱤᱱᱛᱩ ᱯᱟᱨᱯᱷᱮᱠᱴᱞᱤ ᱠᱚᱨᱟᱣ ᱢᱮ, ᱫᱟᱲᱮᱭᱟᱜ ᱟᱢ ᱱᱤᱦᱟᱹᱛ᱾ ᱟᱭᱳ᱾ ᱥᱚᱨᱴ ᱡᱚᱢᱮᱜ ᱟᱢ ᱥᱮ? ᱱᱤᱛᱚᱜ ᱠᱷᱚᱱ ᱜᱮ? ᱯᱷᱟᱭᱱᱟᱞᱤ ᱤᱧᱟᱹᱜ ᱢᱤᱫᱴᱤᱡ ᱦᱩᱭᱮᱱ ᱛᱤᱧᱟ, ᱢᱤᱫᱴᱟᱝ ᱠᱟᱹᱢᱤ ᱫᱚ ᱜᱩᱪᱷᱟᱹ ᱠᱮᱜ᱾ ᱱᱚᱣᱟ ᱠᱚᱫᱚ ᱦᱩᱭᱱᱟ ᱯᱩᱨᱟᱹ ᱴᱮᱝ ᱴᱮᱲᱮ᱾ ᱪᱮᱫ ᱟᱨ ᱱᱩᱭ ᱞᱟᱸᱫᱟ ᱪᱷᱩᱴᱟᱹᱣᱮᱱᱟ᱾ ᱪᱮᱫ ᱦᱚᱸ ᱵᱟᱭ ᱵᱟᱰᱟᱭᱟ᱾ ᱦᱩᱭᱱᱟ ᱢᱤᱫᱴᱟᱝ ᱠᱟᱹᱢᱤ, ᱱᱤᱛᱚᱜ ᱜᱩᱪᱷᱟᱹ ᱠᱟᱛᱮ ᱥᱟᱭᱤᱰ ᱠᱟᱜ ᱜᱤᱧ, ᱱᱚᱣᱟ ᱠᱟᱹᱢᱤ ᱪᱟᱵᱟ᱾ ᱟᱨ ᱢᱤᱫᱴᱤᱡ, ᱯᱷᱟᱭᱱᱟᱞᱤ ᱟᱨ ᱢᱤᱫᱴᱤᱡ ᱦᱤᱡᱩᱜ ᱠᱟᱱᱟ ᱱᱚᱣᱟ᱾ ᱟᱢᱟᱜ ᱟᱱᱵᱚᱠᱥᱤᱝ ᱯᱚᱨᱮ ᱱᱟᱦᱟᱜ ᱵᱟᱲᱟᱭ ᱧᱟᱢᱟ ᱯᱮ᱾ ᱟᱨ ᱟᱹᱰᱤ ᱫᱤᱱ ᱠᱷᱚᱱ ᱱᱚᱣᱟ ᱦᱚᱸ ᱚᱰᱟᱨ ᱟᱹᱞᱤᱧ, ᱚᱰᱟᱨ ᱟᱹᱞᱤᱧ, ᱜᱚᱱᱚᱝ ᱠᱚ ᱵᱟᱝ ᱛᱟᱦᱮᱱ ᱠᱷᱟᱹᱛᱤᱨ ᱛᱮᱜᱮ ᱠᱟᱹᱴᱤᱡ ᱪᱩᱞᱩᱝ ᱛᱟᱦᱮᱸ ᱫᱚᱦᱚ ᱞᱮᱱᱟ᱾ ᱛᱚ ᱪᱚᱞᱚ ᱥᱤᱫᱷᱟᱹ ᱟᱱᱵᱚᱠᱥᱤᱝ ᱟᱵᱚᱱ᱾ ᱴᱤᱝ ᱴᱤᱝ, ᱴᱤᱝ ᱴᱤᱝ, ᱴᱮᱲᱮᱝ ᱴᱮᱲᱮᱝ᱾ ᱱᱚᱣᱟ ᱫᱚ ᱦᱩᱭᱩᱜ ᱠᱟᱱᱟ ᱢᱤᱫᱴᱤᱡ ᱯᱟᱝᱠᱷᱟ, UPS ᱨᱮ ᱯᱟᱝᱠᱷᱟ, ᱢᱟᱱᱮ ᱛᱤᱨᱮ ᱡᱮᱛᱮ ᱠᱚᱨᱮᱱᱴ ᱪᱟᱞᱟᱜᱼᱟ, ᱱᱚᱰᱮ ᱵᱮᱴᱨᱤ ᱪᱟᱨᱡᱽ ᱠᱟᱛᱮ ᱛᱟᱦᱮᱸ ᱠᱚᱜᱼᱟ, ᱛᱚ ᱚᱱᱟ ᱟᱡ ᱛᱮᱜᱮ ᱪᱟᱹᱞᱩᱜᱼᱟ, ᱢᱟᱱᱮ ᱵᱤᱱᱟ ᱠᱚᱨᱮᱱᱴ ᱨᱮᱦᱚᱸ, ᱢᱟᱱᱮ ᱪᱟᱨᱡᱽ ᱠᱟᱛᱮ ᱫᱚᱦᱚ ᱞᱮᱠᱷᱟᱱ UPS ᱨᱮ ᱤᱱᱵᱷᱟᱨᱴᱟᱨ ᱞᱮᱠᱟ ᱠᱟᱹᱢᱤᱭᱟ᱾ ᱤᱱᱵᱷᱟᱨᱴᱟᱨ ᱵᱮᱴᱨᱤ, ᱢᱟᱱᱮ ᱯᱟᱝᱠᱷᱟ ᱟᱹᱜᱩ ᱟᱠᱟᱫ ᱞᱤᱧ, ᱡᱮᱦᱮᱛᱩ ᱤᱱᱵᱷᱟᱨᱴᱟᱨ ᱵᱟᱹᱞᱤᱧ ᱮᱯᱷᱳᱨᱰ ᱫᱟᱲᱮᱭᱟᱜ ᱠᱟᱱᱟᱞᱤᱧ, ᱚᱱᱟ ᱠᱷᱟᱹᱛᱤᱨ ᱛᱮ ᱱᱤᱛᱚᱜ ᱮᱢᱟᱨᱡᱮᱱᱥᱤ ᱞᱟᱹᱜᱤᱫ ᱢᱤᱫ ᱫᱟᱫᱟ ᱦᱚᱲ ᱨᱮᱠᱚᱢᱮᱱᱰ ᱞᱮᱜᱼᱟᱭ, ᱟᱫᱚ ᱵᱷᱟᱹᱵᱤ ᱠᱮᱜᱼᱟᱹᱧ ᱟᱹᱜᱩ ᱞᱟᱹᱜᱤᱫ ᱜᱤᱧ, ᱢᱤᱫ ᱡᱚᱠᱷᱟ ᱧᱮᱞ ᱞᱟᱹᱜᱤᱫ᱾ ᱪᱚᱞᱚ ᱛᱟᱦᱞᱮ, ᱟᱯᱮ ᱦᱚᱸ ᱟᱯᱮ ᱮᱠᱥᱯᱤᱨᱤᱭᱮᱱᱥ ᱟᱠᱟᱫ ᱯᱮ ᱥᱮ ᱵᱟᱝᱟ? ᱪᱮᱫᱠᱟ ᱚᱰᱚᱠ ᱠᱮᱜᱼᱟᱹᱧ, ᱤᱧ ᱦᱚᱸ ᱵᱟᱝ ᱵᱟᱰᱟᱭᱟᱹᱧ᱾ ᱚ, ᱱᱚᱣᱟ ᱫᱚ ᱡᱷᱚᱛᱚ ᱞᱟᱜᱟ ᱦᱩᱭᱩᱜᱼᱟ, ᱮᱥᱮᱢᱵᱮᱞ᱾ ᱴᱤᱝ ᱴᱤᱱᱤᱝ᱾ ᱱᱚᱣᱟ ᱦᱳᱣᱟᱭᱤᱴ ᱠᱟᱞᱟᱨ ᱜᱮ ᱛᱟᱦᱮᱸ ᱞᱮᱱᱟ ᱠᱤ? ᱚᱱᱟ ᱫᱚ ᱵᱟᱝ ᱵᱟᱰᱟᱭ᱾ ᱦᱳᱣᱟᱭᱤᱴ ᱠᱟᱞᱟᱨ ᱡᱟᱹᱥᱛᱤ ᱫᱷᱩᱲᱤᱜᱼᱟ ᱞᱚᱜᱚᱱ ᱜᱮ᱾ ᱤᱧ ᱥᱟᱯᱷᱟ ᱞᱟᱹᱜᱤᱫ ᱢᱮᱱᱟᱧ ᱛᱚ᱾ ᱟᱨ ᱦᱟᱱᱟ ᱥᱟᱭᱤᱰ ᱨᱮ ᱪᱮᱫ ᱧᱩᱨ ᱮᱱᱟ ᱢᱤᱫᱴᱟᱝ ᱧᱮᱞ ᱠᱤᱧ᱾ ᱚ ᱦᱚ ᱦᱚ᱾ ᱱᱚᱣᱟ ᱫᱚ ᱚᱱᱮ ᱢᱤᱫᱴᱤᱡ ᱞᱟᱜᱟ ᱞᱟᱹᱜᱤᱫ ᱦᱚᱸ ᱩᱱᱤ ᱦᱚᱸ ᱵᱮᱵᱚᱥᱛᱷᱟ ᱟᱠᱟᱫᱟᱭ᱾ ᱢᱟᱱᱮ ᱦᱚᱲ ᱴᱷᱮᱱ ᱥᱠᱨᱩ ᱰᱨᱟᱭᱵᱷᱟᱨ ᱛᱟᱦᱮᱸ ᱠᱚᱜᱼᱟ ᱵᱟᱝ ᱛᱟᱦᱮᱸ ᱠᱚᱜᱼᱟ, ᱚᱱᱟ ᱠᱷᱟᱹᱛᱤᱨ ᱛᱮ ᱩᱱᱤ ᱵᱮᱵᱚᱥᱛᱷᱟ ᱠᱟᱛᱮ ᱦᱚᱸᱭ ᱮᱢ ᱟᱠᱟᱫᱼᱟ᱾ ᱚᱱᱟ ᱮᱢ ᱟᱠᱟᱫ ᱡᱚᱠᱷᱚᱱ ᱚᱱᱟ ᱛᱮᱜᱮ ᱟᱢ ᱠᱟᱹᱢᱤ ᱢᱮ᱾ ᱜᱟᱱᱚᱜ ᱠᱟᱱᱟ ᱥᱮ ᱵᱟᱝᱟ ᱧᱮᱞ ᱢᱮ᱾ ᱴᱤᱝ, ᱴᱤᱝ᱾ ᱦᱳᱭ, ᱱᱚᱣᱟ ᱫᱚ ᱠᱟᱹᱢᱤᱭᱟ᱾ ᱯᱩᱨᱟᱹ ᱥᱮᱴᱤᱝ ᱠᱟᱛᱮ ᱟᱯᱮ ᱫᱮᱠᱷᱟᱣ ᱟᱯᱮ ᱠᱟᱹᱱᱟᱹᱧ᱾ ᱛᱚ ᱢᱩᱪᱟᱹᱫ ᱨᱮ ᱯᱩᱨᱟᱹᱯᱩᱨᱤ ᱡᱷᱚᱛᱚ ᱥᱟᱡ ᱥᱟᱯᱲᱟᱣ ᱠᱟᱹᱫᱤᱧ, ᱱᱩᱭ ᱫᱚ ᱯᱩᱨᱟᱹ ᱨᱮᱰᱤ ᱜᱮᱭᱟᱭ᱾ ᱟᱨ ᱪᱟᱨᱡᱽ ᱨᱮᱦᱚᱸ ᱵᱟᱹᱭᱥᱟᱹᱣ ᱠᱟᱹᱧ, ᱮᱠᱪᱩᱭᱮᱞᱤ ᱪᱟᱨᱡᱽ ᱠᱚ ᱵᱟᱝ ᱛᱟᱦᱮᱸ ᱞᱮᱱᱟ᱾ ᱱᱚᱣᱟ ᱫᱚ ᱵᱞᱚᱜ ᱵᱷᱤᱰᱤᱭᱳ ᱫᱚ ᱵᱟᱝ ᱠᱚᱨᱟᱣ ᱟᱯᱮ ᱠᱟᱹᱱᱟᱹᱧ᱾ ᱰᱮᱞᱤ ᱰᱮᱞᱤ ᱫᱚ ᱪᱮᱫ ᱵᱞᱚᱜ ᱵᱷᱤᱰᱤᱭᱳ ᱟᱹᱜᱩᱭᱟᱯᱮᱧ, ᱵᱷᱟᱹᱵᱤ ᱠᱤᱧ ᱟᱯᱮ ᱥᱟᱞᱟᱜ ᱨᱚᱯᱚᱲ ᱨᱚᱯᱚᱲ ᱛᱮᱜᱮ ᱱᱚᱣᱟ ᱠᱟᱹᱢᱤ ᱦᱚᱸ ᱠᱟᱹᱢᱤᱜ ᱛᱤᱧᱟ, ᱟᱨ ᱟᱯᱮ ᱥᱟᱞᱟᱜ ᱦᱚᱸ ᱨᱚᱯᱚᱲ ᱨᱚᱯᱚᱲ ᱛᱮ ᱱᱚᱣᱟ ᱤᱧᱟᱹᱜ ᱠᱟᱹᱢᱤ ᱠᱚᱦᱚᱸ ᱨᱮᱰᱤ ᱦᱩᱭᱮᱱ ᱛᱤᱧᱟ᱾ ᱟᱨ ᱱᱚᱣᱟ ᱨᱮᱱᱟᱜ ᱯᱨᱟᱭᱤᱥ ᱵᱚᱞᱛᱮ ᱵᱟᱝ ᱢᱮᱛᱟ ᱟᱠᱟᱫ ᱯᱮᱧ, ᱱᱚᱣᱟ ᱨᱮᱱᱟᱜ ᱯᱨᱟᱭᱤᱥ ᱫᱚ ᱦᱩᱭᱩᱜ ᱠᱟᱱᱟ 3000 ᱴᱟᱠᱟ᱾ ᱮᱠᱪᱩᱭᱮᱞᱤ ᱰᱤᱥᱠᱟᱣᱩᱱᱴ ᱛᱮᱜᱮ ᱟᱹᱜᱩ ᱟᱠᱟᱫᱟᱹᱧ, ᱱᱚᱣᱟ ᱫᱚ 4000 ᱴᱟᱠᱟ ᱛᱟᱦᱮᱸ ᱞᱮᱱᱟ᱾ ᱟᱨ ᱟᱯᱮ ᱵᱷᱟᱹᱵᱤᱭᱟᱯᱮ ᱡᱮ 3000 ᱴᱟᱠᱟ ᱛᱮᱢᱟ ᱚᱱᱟ ᱥᱴᱟᱱᱰ ᱯᱷᱮᱱ ᱥᱮᱬᱟ ᱯᱷᱮᱱ ᱟᱹᱰᱤ, ᱢᱟᱱᱮ ᱟᱹᱰᱤ ᱢᱟᱨᱟᱝ ᱦᱤᱡᱩᱜᱼᱟ ᱟᱨ ᱟᱹᱰᱤ, ᱢᱟᱱᱮ ᱪᱮᱫ ᱞᱟᱹᱭᱟ, ᱡᱳᱨ ᱛᱮ ᱦᱚᱭᱟᱭ᱾ ᱠᱤᱱᱛᱩ ᱮᱠᱪᱩᱭᱮᱞᱤ ᱟᱹᱞᱤᱧᱟᱜ ᱯᱚᱨᱯᱚᱥ ᱜᱮ ᱟᱞᱜᱟ ᱛᱟᱦᱮᱸ ᱞᱮᱱᱟ᱾ ᱱᱚᱣᱟ ᱫᱚ ᱮᱠᱪᱩᱭᱮᱞᱤ ᱵᱮᱴᱨᱤ ᱛᱮ ᱪᱟᱹᱞᱩᱜᱼᱟ ᱯᱷᱟᱥᱴ᱾ ᱛᱚ ᱢᱟᱱᱮ ᱠᱚᱨᱮᱱᱴ ᱵᱟᱝ ᱛᱟᱦᱮᱸ ᱞᱮᱠᱷᱟᱱ ᱦᱚᱸ ᱱᱚᱣᱟ ᱛᱮ ᱪᱟᱹᱞᱩᱜᱼᱟ᱾ ᱟᱨ ᱡᱮᱦᱮᱛᱩ ᱟᱹᱞᱤᱧ ᱴᱷᱮᱱ ᱤᱱᱵᱷᱟᱨᱴᱟᱨ ᱵᱟᱹᱪᱩᱜ, ᱤᱱᱵᱷᱟᱨᱴᱟᱨ ᱵᱟᱹᱞᱤᱧ ᱮᱯᱷᱳᱨᱰ ᱫᱟᱲᱮᱭᱟᱜ ᱠᱟᱱᱟᱞᱤᱧ, ᱚᱱᱟ ᱠᱷᱟᱹᱛᱤᱨ ᱛᱮ ᱱᱚᱣᱟ ᱜᱮ ᱯᱨᱤᱯᱷᱟᱨᱮᱵᱚᱞ ᱠᱮᱜᱼᱟ ᱞᱤᱧ᱾ ᱥᱴᱟᱱᱰ ᱯᱷᱮᱱ ᱫᱚ ᱚᱱᱟ ᱴᱟᱭᱤᱢ ᱨᱮ ᱪᱮᱫᱟᱜ ᱪᱚᱝ ᱵᱟᱹᱞᱤᱧ ᱵᱷᱟᱹᱵᱤ ᱠᱮᱜᱼᱟ ᱞᱤᱧ, ᱪᱮᱫᱟᱜ ᱥᱮ ᱠᱚᱨᱮᱱᱴ ᱟᱹᱰᱤ ᱱᱚᱰᱮ ᱜᱮᱫ ᱜᱮᱭᱟᱭ, ᱛᱤᱨᱮ ᱴᱷᱤᱠ ᱴᱷᱟᱠ ᱵᱟᱹᱪᱩᱜᱼᱟ, ᱟᱨ ᱥᱚᱣᱟ ᱜᱮ ᱠᱟᱹᱴᱤᱡ ᱪᱩᱞᱩᱝ ᱩᱫᱽᱜᱟᱹᱨᱚᱜ ᱜᱮᱭᱟᱭ᱾ ᱚᱱᱟ ᱠᱷᱟᱹᱛᱤᱨ ᱛᱮᱜᱮ ᱱᱩᱭ ᱞᱟᱹᱜᱤᱫ ᱫᱚ ᱢᱤᱫᱴᱤᱡ ᱤᱱᱵᱷᱟᱨᱴᱟᱨ ᱞᱮᱠᱟ ᱵᱮᱵᱚᱥᱛᱷᱟ ᱟᱹᱫᱟᱹᱧ, ᱛᱟᱠᱤ ᱠᱟᱹᱴᱤᱡ ᱪᱩᱞᱩᱝ ᱩᱫᱽᱜᱟᱹᱨ ᱠᱷᱚᱱ ᱵᱟᱧᱪᱟᱜ ᱢᱟᱭ᱾ ᱟᱫᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱫᱟᱹᱧ᱾ ᱟᱥᱟᱭᱟᱹᱧ ᱱᱚᱣᱟ ᱵᱷᱤᱰᱤᱭᱳ ᱠᱩᱥᱤ ᱠᱟᱜ ᱯᱮ᱾ ᱟᱨ ᱢᱩᱪᱟᱹᱫ ᱨᱮ ᱪᱟᱨᱡᱽ ᱪᱟᱹᱞᱩ ᱠᱟᱱᱟ, ᱠᱟᱹᱴᱤᱡ ᱪᱩᱞᱩᱝ ᱫᱮᱠᱷᱟᱣ ᱟᱯᱮ ᱠᱟᱹᱱᱟᱹᱧ ᱪᱮᱫᱠᱟ ᱦᱚᱭᱚᱜᱼᱟ ᱱᱚᱣᱟ ᱟᱯᱮ ᱞᱟᱹᱜᱤᱫ, ᱦᱮᱞᱟ᱾ ᱮᱭ, ᱪᱟᱹᱞᱩ ᱢᱮᱭᱟ᱾ ᱦᱮᱸ, ᱦᱮᱸ, ᱪᱟᱹᱞᱩ ᱮᱱᱟ᱾ ᱟᱯᱮ ᱠᱚ ᱞᱟᱹᱜᱤᱫ ᱦᱚᱸ ᱴᱷᱟᱱᱰᱟᱜ ᱯᱮ, ᱴᱷᱟᱱᱰᱟᱜ ᱯᱮ᱾ ᱩᱫᱽᱜᱟᱹᱨ ᱠᱟᱱᱟ ᱥᱮ ᱟᱹᱰᱤ ᱜᱟᱱ᱾ ᱦᱮᱸ, ᱡᱳᱨ ᱦᱚᱸ ᱡᱳᱨᱚᱜ ᱠᱟᱱᱟ᱾ ᱟᱦᱟ᱾ ᱟᱢ ᱥᱟᱞᱟᱜ ᱪᱩᱞ ᱢᱮ, ᱧᱮᱞ ᱢᱮ ᱛᱤᱱᱟᱹᱜ ᱪᱚᱨᱚᱠ ᱦᱚᱭ ᱵᱩᱡᱷᱟᱹᱜ ᱠᱟᱱᱟ᱾ ᱣᱟᱣ᱾ ᱢᱟᱱᱮ ᱠᱚᱨᱮᱱᱴ ᱡᱮᱛᱮ ᱵᱟᱝ ᱛᱟᱦᱮᱸ ᱠᱚᱜᱼᱟ, ᱵᱟᱲᱟᱭ ᱜᱮᱭᱟ᱾ ᱢᱟᱱᱮ ᱟᱹᱛᱩ ᱨᱮ ᱡᱩᱫᱤ ᱠᱚᱨᱮᱱᱴ ᱪᱟᱞᱟᱣᱮᱱᱟ, ᱵᱟᱝ ᱛᱟᱦᱮᱱᱟ, ᱯᱨᱟᱭ ᱛᱚ ᱵᱟᱝ ᱛᱟᱦᱮᱱ ᱜᱮᱭᱟ᱾ ᱛᱚ ᱯᱟᱨᱠᱚᱢ ᱥᱟᱵ ᱠᱮᱜᱼᱟ ᱵᱚᱱ, ᱚᱠᱟ ᱵᱟᱭ ᱵᱩᱴᱟᱹ ᱠᱤ ᱩᱞ ᱫᱟᱨᱮ ᱴᱷᱮᱱ ᱪᱟᱞᱟᱣᱮᱱᱟ ᱵᱚᱱ, ᱥᱩᱞᱥᱩᱞᱤᱭᱟ ᱦᱚ, ᱟᱹᱰᱤ ᱪᱚᱨᱚᱠ ᱦᱚᱭ ᱜᱮᱭᱟ᱾ ᱛᱚ ᱯᱟᱝᱠᱷᱟ ᱜᱮ ᱫᱚᱨᱠᱟᱨ ᱵᱟᱹᱪᱩᱜ᱾ ᱠᱤᱱᱛᱩ ᱡᱮᱦᱮᱛᱩ ᱴᱟᱣᱩᱱ ᱵᱟᱡᱟᱨ ᱨᱮ ᱛᱟᱦᱮᱸ ᱞᱮᱠᱷᱟᱱ ᱱᱚᱜᱼᱚ ᱱᱟ ᱜᱮ ᱢᱤᱫᱴᱤᱡ ᱰᱤᱢᱮᱨᱤᱴ, ᱡᱩᱫᱤ ᱠᱚᱨᱮᱱᱴ ᱵᱟᱝ ᱛᱟᱦᱮᱸᱭᱮᱱᱟ, ᱟᱫᱚ ᱟᱞᱚᱯᱮ ᱞᱟᱹᱭᱟ, ᱡᱚ ᱩᱫᱽᱜᱟᱹᱨ᱾ ᱱᱩᱠᱩ ᱡᱮ ᱤᱨᱤᱞ ᱠᱩᱲᱤ ᱛᱟᱠᱚ ᱦᱮᱡ ᱞᱮᱱ ᱛᱤᱧᱟ ᱠᱚ, ᱱᱚᱜᱼᱚᱭ ᱵᱟᱨᱭᱟ ᱯᱮᱭᱟ ᱞᱟᱦᱟ ᱵᱷᱤᱰᱤᱭᱳ ᱨᱮ ᱧᱮᱞ ᱯᱮ, ᱩᱱᱠᱩ ᱯᱩᱨᱟᱹ ᱟᱠᱟᱥ ᱟᱣᱟᱡᱽ ᱪᱟᱵᱟᱭᱮᱱᱟ ᱠᱚ, "ᱦᱳᱭ ᱛᱤᱧᱟ, ᱵᱟᱞᱮ ᱛᱟᱦᱮᱱᱟᱞᱮ, ᱵᱟᱞᱮ ᱛᱟᱦᱮᱱᱟᱞᱮ᱾" ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱫᱟᱹᱧ᱾ ᱛᱚ ᱱᱚᱣᱟ ᱢᱤᱫᱴᱤᱡ ᱮᱢᱟᱨᱡᱮᱱᱥᱤ ᱞᱟᱹᱜᱤᱫ ᱟᱹᱜᱩ ᱠᱟᱜ ᱞᱤᱧ ᱵᱟᱹᱭ ᱵᱟᱹᱭ ᱛᱮ, ᱟᱨ ᱴᱟᱠᱟ ᱯᱩᱭᱥᱟᱹ ᱠᱚ ᱵᱟᱹᱪᱩᱜ ᱛᱚ ᱠᱟᱹᱴᱤᱡ ᱪᱩᱞᱩᱝ ᱱᱚᱝᱠᱟ ᱜᱮ ᱦᱩᱰᱤᱧ ᱦᱩᱰᱤᱧ ᱡᱤᱱᱤᱥ ᱠᱚ ᱟᱹᱜᱩᱭᱟᱞᱤᱧ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟᱞᱤᱧ᱾ ᱵᱟᱭ ᱵᱟᱭ, ᱴᱟᱴᱟ, ᱟᱨ ᱫᱮᱠᱷᱟ ᱟᱵᱚᱱ ᱱᱮᱠᱥᱴ ᱵᱷᱤᱰᱤᱭᱳ ᱨᱮ᱾